ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱡᱟᱦᱟᱸ ᱫᱚ ᱱᱚᱝᱠᱟ ᱦᱚᱸ ᱧᱮᱞ ᱟᱠᱟᱱᱟ ᱡᱮ ᱟᱵᱚᱣᱟᱜ ᱥᱟᱶᱛᱟ ᱥᱚᱢᱟᱡᱽ ᱢᱟᱵᱚᱱ ᱢᱮᱱ ᱵᱟᱲᱟᱭᱟ, ᱟᱹᱰᱤ ᱵᱚᱸᱜᱟ ᱵᱩᱨᱩᱣᱟᱱ ᱦᱚᱲ ᱠᱟᱱᱟ ᱵᱚᱱ ᱥᱟᱶᱛᱟ ᱥᱚᱢᱟᱡᱽ ᱨᱮ, ᱟᱨ ᱟᱹᱰᱤ ᱵᱚᱸᱜᱟ ᱵᱩᱨᱩ ᱢᱮᱱᱟᱜ ᱠᱚ ᱛᱟᱵᱚᱣᱟ᱾ ᱱᱚᱣᱟ ᱢᱟ ᱮᱠᱫᱚᱢ ᱟᱹᱰᱤ ᱢᱚᱡᱽ ᱠᱟᱛᱷᱟ ᱠᱟᱱᱟ᱾ ᱡᱟᱦᱟᱸ ᱟᱵᱚᱣᱟᱜ ᱥᱚᱢᱟᱡᱽ ᱨᱮ ᱱᱚᱝᱠᱟ ᱵᱚᱸᱜᱟ ᱵᱩᱨᱩ ᱵᱚᱱ ᱫᱚᱦᱚ ᱟᱹᱜᱩ ᱟᱠᱟᱫ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱴᱷᱟᱹᱠᱩᱨ, ᱠᱟᱨᱟᱢ ᱜᱚᱸᱥᱟᱭ, ᱱᱩᱠᱩ ᱱᱩᱠᱩ ᱦᱟᱯᱲᱟᱢ ᱠᱚ, ᱯᱩᱨᱩᱫᱷᱩᱞ ᱠᱚ, ᱥᱤᱢᱟᱹ ᱠᱟᱱ, ᱥᱟᱲᱮ ᱠᱟᱱ, ᱟᱵᱜᱤ ᱠᱟᱱ, ᱡᱚᱢᱥᱤᱢ, ᱱᱩᱠᱩ ᱫᱚ ᱱᱩᱱᱟᱹᱜ ᱵᱚᱸᱜᱟ ᱵᱚᱱ ᱫᱚᱦᱚ ᱟᱹᱜᱩ ᱟᱠᱟᱫ ᱠᱚᱣᱟ᱾ ᱱᱩᱠᱩ ᱵᱚᱸᱜᱟ ᱫᱚᱦᱚ ᱨᱮᱱᱟᱜ ᱢᱚᱠᱥᱚᱫ ᱟᱵᱚᱨᱮᱱ ᱡᱟᱦᱟᱸ ᱦᱟᱲᱟᱢ ᱟᱨ ᱦᱟᱯᱲᱟᱢ ᱠᱚᱠᱚ ᱛᱟᱦᱮᱸ ᱠᱟᱱ, ᱱᱩᱠᱩ ᱵᱚᱸᱜᱟ ᱥᱚᱸᱜᱮ ᱮᱱᱟᱱ ᱥᱟᱹᱜᱟᱹᱭ ᱛᱟᱦᱮᱸ ᱠᱟᱱ ᱛᱟᱠᱚ, ᱟᱨ ᱚᱱᱟ ᱥᱟᱹᱜᱟᱹᱭ ᱵᱚᱸᱜᱟ ᱥᱟᱶ ᱠᱚ ᱫᱚᱦᱚ ᱞᱮᱫ ᱨᱮᱱᱟᱜ ᱠᱟᱨᱚᱱ ᱜᱮ ᱱᱚᱣᱟ ᱦᱩᱭᱩᱜ ᱠᱟᱱᱟ ᱡᱮ ᱡᱟᱦᱟᱱᱟᱜ ᱫᱩᱠ ᱟᱨ ᱢᱩᱦᱤᱢ ᱠᱷᱚᱡ ᱠᱚ ᱚᱣᱟᱨ ᱞᱮᱢᱟ ᱟᱨ ᱠᱚ ᱵᱟᱧᱪᱟᱣ ᱞᱮᱢᱟ᱾ ᱱᱚᱣᱟ ᱢᱮᱱᱛᱮ ᱱᱩᱱᱟᱹᱜ ᱵᱚᱸᱜᱟ ᱵᱩᱨᱩ ᱩᱱᱨᱮ ᱟᱵᱚ ᱩᱱᱠᱩ ᱥᱟᱶᱛᱮ ᱥᱟᱹᱜᱟᱹᱭ ᱛᱟᱦᱮᱸ ᱠᱟᱱᱟ, ᱟᱨ ᱥᱟᱹᱜᱟᱹᱭ ᱥᱟᱶᱛᱮ ᱟᱵᱚ ᱵᱚᱱ ᱛᱟᱦᱮᱸ ᱠᱟᱱᱟ᱾ ᱟᱨ ᱱᱚᱣᱟ ᱫᱷᱟᱹᱨᱛᱤ ᱯᱩᱨᱤ ᱨᱮᱠᱚ ᱢᱮᱱᱮᱫ ᱠᱟᱱ ᱛᱟᱦᱮᱱᱟ ᱵᱟᱝᱢᱟ ᱵᱚᱸᱜᱟ ᱥᱟᱶᱛᱮ ᱱᱩᱱᱟᱹᱜ ᱜᱟᱛᱮ ᱟᱵᱚᱨᱮᱱ ᱠᱚ ᱛᱟᱦᱮᱸ ᱠᱟᱱᱟ, ᱟᱵᱚᱨᱮᱱ ᱦᱟᱲᱟᱢ ᱦᱟᱯᱲᱟᱢ ᱠᱚᱠᱚ ᱞᱟᱹᱭ ᱵᱟᱲᱟᱭᱮᱫ ᱠᱟᱱ ᱛᱟᱦᱮᱱᱟ ᱵᱟᱝᱢᱟ ᱟᱹᱭᱩᱵ ᱧᱤᱫᱟᱹ ᱫᱚ ᱦᱮᱡ ᱠᱟᱛᱮ ᱵᱚᱸᱜᱟ ᱠᱩᱲᱤ ᱠᱚᱲᱟ ᱥᱟᱶᱛᱮ ᱢᱟᱹᱱᱢᱤ ᱠᱚ, ᱟᱵᱚᱨᱮᱱ ᱦᱟᱲᱟᱢ ᱦᱟᱯᱲᱟᱢ ᱠᱚᱠᱚ ᱞᱟᱜᱽᱬᱮ ᱠᱚᱠᱚ ᱮᱱᱮᱡᱚᱜ ᱠᱟᱱ ᱛᱟᱦᱮᱱᱟ ᱟᱛᱳ ᱴᱚᱞᱟ ᱯᱟᱲᱟ ᱠᱚᱨᱮ᱾ ᱥᱟᱹᱨᱤ ᱠᱟᱛᱷᱟ ᱠᱟᱱ ᱜᱮᱭᱟ ᱱᱚᱣᱟ ᱠᱚᱫᱚ᱾ ᱞᱟᱹᱭᱮᱫ ᱠᱟᱱ ᱛᱟᱦᱮᱱ ᱠᱚ ᱟᱵᱚᱨᱮᱱ ᱦᱟᱲᱟᱢ ᱦᱟᱯᱲᱟᱢ ᱠᱚ᱾ ᱟᱹᱰᱤ ᱵᱮᱥ ᱠᱟᱛᱷᱟ ᱠᱟᱱᱟ᱾ ᱢᱮᱱᱠᱷᱟᱱ ᱩᱱᱠᱩ ᱵᱚᱸᱜᱟ ᱵᱩᱨᱩ ᱡᱟᱦᱟᱸ ᱜᱮ ᱟᱠᱚᱣᱟᱜ ᱫᱟᱲᱮ ᱛᱟᱦᱮᱸ ᱠᱟᱱ ᱛᱟᱠᱚ, ᱱᱚᱣᱟ ᱫᱟᱲᱮ ᱨᱮᱱᱟᱜ ᱯᱨᱚᱭᱳᱜᱽ ᱦᱚᱸ ᱛᱟᱦᱮᱸ ᱠᱟᱱᱟ ᱟᱵᱚᱣᱟᱜ ᱥᱚᱢᱟᱡᱽ ᱨᱮ᱾ ᱱᱚᱝᱠᱟ ᱦᱚᱸ ᱧᱮᱞ ᱟᱠᱟᱱ ᱛᱟᱦᱮᱸᱱᱟ᱾ ᱛᱚ ᱱᱩᱠᱩ ᱩᱱᱟᱹᱜ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱱᱩᱠᱩ ᱵᱚᱸᱜᱟ ᱵᱩᱨᱩ ᱛᱟᱦᱮᱱ ᱛᱩᱞᱩᱡ ᱟᱵᱚᱣᱟᱜ ᱥᱚᱢᱟᱡᱽ ᱨᱮ ᱱᱤᱛᱚᱝᱟᱜ ᱡᱩᱜᱽ ᱨᱮ ᱢᱤᱫᱴᱮᱱ ᱜᱟᱞᱟᱛ ᱯᱷᱮᱢᱤ ᱦᱮᱡ ᱟᱠᱟᱱᱟ, ᱜᱟᱞᱟᱛ ᱯᱷᱮᱢᱤ ᱵᱚᱞᱚ ᱟᱠᱟᱱᱟ᱾ ᱟᱨ ᱱᱚᱣᱟ ᱜᱟᱞᱟᱛ ᱯᱷᱮᱢᱤ ᱫᱚ ᱪᱮᱫ ᱠᱟᱱᱟ? ᱡᱮ ᱟᱵᱚᱣᱟᱜ ᱥᱚᱢᱟᱡᱽ ᱨᱮ ᱱᱩᱠᱩ ᱚᱡᱷᱟ ᱢᱤᱫᱴᱮᱱ, ᱱᱩᱠᱩ ᱚᱡᱷᱟ ᱟᱨᱦᱚᱸ ᱛᱤᱥᱨᱟ ᱯᱟᱨᱴ ᱱᱩᱠᱩ ᱫᱚᱠᱚ ᱦᱮᱡ ᱟᱠᱟᱱᱟ᱾ ᱡᱚᱵᱠᱤ ᱟᱢᱨᱮᱱ ᱵᱚᱸᱜᱟ ᱵᱩᱨᱩ ᱢᱟ ᱚᱲᱟᱜ ᱯᱮᱨᱮᱡ ᱢᱮᱱᱟᱜ ᱠᱚ ᱛᱟᱢ ᱜᱮᱭᱟ ᱡᱚᱛᱚ ᱜᱮ, ᱵᱟᱨᱦᱮ ᱨᱮᱛᱟᱢ ᱵᱚᱸᱜᱟ ᱵᱩᱨᱩ, ᱚᱲᱟᱜ ᱨᱮᱛᱟᱢ ᱵᱚᱸᱜᱟ ᱵᱩᱨᱩ, ᱜᱚᱲᱟ ᱨᱮᱛᱟᱢ ᱵᱚᱸᱜᱟ ᱵᱩᱨᱩ, ᱥᱟᱱᱟᱢ ᱡᱟᱭᱜᱟ, ᱨᱟᱪᱟ ᱨᱮᱛᱟᱢ ᱵᱚᱸᱜᱟ ᱵᱩᱨᱩ, ᱥᱟᱱᱟᱢ ᱡᱟᱭᱜᱟ ᱨᱮᱜᱮ ᱟᱵᱚᱨᱮᱱ ᱵᱚᱸᱜᱟ ᱵᱩᱨᱩ ᱯᱮᱨᱮᱡ ᱢᱮᱱᱟᱜ ᱠᱚᱣᱟ᱾ ᱟᱨᱦᱚᱸ ᱚᱱᱟ ᱵᱟᱨᱦᱮ ᱠᱷᱚᱡ ᱚᱱᱟ ᱟᱨᱦᱚᱸ ᱚᱱᱟ ᱵᱚᱸᱜᱟ ᱪᱮᱛᱟᱱ ᱵᱚᱸᱜᱟ ᱢᱤᱫᱴᱮᱱ ᱟᱨᱦᱚᱸ ᱱᱩᱠᱩ ᱚᱡᱷᱟ, ᱦᱮᱸ, ᱚᱡᱷᱟ ᱦᱚᱛᱮᱡ ᱛᱮ ᱟᱵᱚᱣᱟᱜ ᱛᱤᱱᱟᱹᱜ ᱢᱚᱡᱽ ᱦᱩᱭᱩᱜ ᱠᱟᱱᱟ, ᱭᱟ ᱚᱡᱷᱟ ᱦᱚᱛᱮᱡ ᱛᱮ ᱟᱵᱚᱣᱟᱜ ᱛᱤᱱᱟᱹᱜ ᱵᱟᱹᱲᱤᱡ ᱦᱩᱭᱩᱜ ᱠᱟᱱᱟ, ᱱᱚᱣᱟ ᱜᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱤᱧ ᱜᱚᱴᱟ ᱫᱤᱥᱚᱢ ᱨᱮᱱ ᱦᱚᱲ ᱛᱮᱦᱮᱧ ᱤᱧ ᱵᱟᱲᱟᱭ ᱦᱚᱪᱚ ᱠᱚᱣᱟ᱾ ᱠᱟᱛᱷᱟ ᱫᱚ ᱱᱚᱣᱟ ᱦᱩᱭᱩᱜ ᱠᱟᱱᱟ, ᱡᱮᱞᱮᱠᱟ ᱡᱟᱦᱟᱸ ᱜᱷᱟᱨᱚᱸᱡᱽ ᱨᱮ ᱡᱩᱫᱤ ᱚᱡᱷᱟ ᱠᱚ ᱵᱚᱞᱚᱜ ᱠᱟᱱᱟ, ᱱᱩᱠᱩ ᱚᱡᱷᱟ ᱫᱚ ᱚᱱᱟ ᱥᱩᱱᱩᱢ ᱥᱟᱠᱟᱢ ᱜᱟᱥᱟᱣ ᱵᱟᱞᱟ ᱠᱟᱱᱟ ᱠᱚ᱾ ᱥᱩᱱᱩᱢ ᱜᱟᱥᱟᱣ ᱥᱟᱶᱛᱮ ᱧᱟᱢ ᱢᱟ ᱢᱤᱫᱴᱮᱱ ᱥᱤᱢ ᱞᱟᱜᱟᱣ ᱢᱟ, ᱥᱩᱱᱩᱢ ᱜᱟᱥᱟᱣ ᱥᱟᱶᱛᱮ ᱧᱟᱢ ᱢᱟ ᱢᱤᱫᱴᱮᱱ ᱢᱮᱨᱚᱢ ᱞᱟᱜᱟᱣ ᱢᱟ, ᱢᱤᱫᱴᱮᱱ ᱵᱚᱫᱟ ᱞᱟᱜᱟᱣ ᱢᱟ, ᱢᱤᱫᱴᱮᱱ ᱵᱷᱤᱰᱤ ᱞᱟᱜᱟᱣ ᱢᱟ᱾ ᱨᱩᱣᱟᱹᱜ ᱠᱟᱱᱟᱢ ᱥᱮ ᱵᱟᱢ ᱨᱩᱣᱟᱹᱜ ᱠᱟᱱᱟ, ᱱᱚᱣᱟ ᱠᱳᱭ ᱢᱚᱛᱞᱚᱵ ᱢᱟ ᱵᱟᱹᱱᱩᱜᱼᱟ᱾ ᱟᱫᱚ ᱟᱢ ᱫᱚ ᱥᱤᱢᱮ ᱧᱟᱢᱟᱜ ᱢᱮᱭᱟ, ᱥᱩᱠᱨᱤᱭ ᱧᱟᱢᱟᱜ ᱢᱮᱭᱟ, ᱢᱮᱨᱚᱢᱮ ᱧᱟᱢᱟᱜ ᱢᱮᱭᱟ, ᱟᱨ ᱚᱱᱟ ᱫᱚ ᱩᱱᱤ ᱪᱟᱣᱞᱮ ᱥᱤᱸᱫᱩᱨ ᱵᱟᱲᱟ ᱠᱮᱫᱟᱭ, ᱮᱨ ᱵᱟᱲᱟ ᱠᱮᱫᱟᱭ ᱦᱟᱸᱰᱮ ᱱᱟᱰᱮ, ᱵᱟᱥ᱾ ᱟᱨ ᱟᱢ ᱫᱚᱭ ᱞᱟᱹᱭᱟᱫ ᱢᱮᱭᱟ ᱢᱮᱱᱛᱮ, ᱯᱷᱟᱞᱱᱟ ᱫᱚᱧ ᱜᱚᱜ ᱠᱟᱹᱫᱟᱹᱧ, ᱵᱷᱟᱹᱨᱭᱟᱹ ᱠᱟᱹᱫᱟᱹᱧ, ᱟᱨ ᱯᱷᱟᱞᱱᱟ ᱫᱤᱱ ᱦᱚᱛᱮᱡ ᱛᱮ, ᱱᱩᱱᱟᱹᱜ ᱫᱤᱱ ᱦᱚᱛᱮᱡ ᱛᱮ ᱟᱢ ᱫᱚ ᱮᱢᱚᱜ ᱦᱩᱭᱩᱜ ᱛᱟᱢᱟ᱾ ᱟᱨ ᱤᱱᱟᱹ ᱛᱟᱭᱚᱢ ᱫᱚ ᱪᱮᱫ ᱮᱢ ᱪᱮᱠᱟᱭᱮᱫ ᱠᱟᱱᱟ? ᱤᱱᱟᱹ ᱛᱟᱭᱚᱢ ᱫᱚ ᱟᱢ ᱫᱚᱭ ᱢᱮᱛᱟᱢ ᱠᱟᱱᱟ, ᱫᱩ ᱪᱟᱞᱟᱜ ᱢᱮ, ᱟᱢ ᱫᱚ ᱰᱚᱠᱴᱚᱨ ᱴᱷᱮᱱ ᱨᱟᱱ ᱦᱚᱪᱚᱜ ᱢᱮ᱾ ᱰᱚᱠᱴᱚᱨᱟᱜ ᱨᱟᱱ ᱦᱚᱛᱮᱡ ᱛᱮ ᱟᱢ ᱫᱚᱢ ᱵᱮᱥ ᱮᱱᱟᱭᱮ᱾ ᱟᱨ ᱚᱸᱰᱮ ᱰᱚᱠᱴᱚᱨ ᱴᱷᱮᱱ ᱮᱢ ᱠᱷᱚᱨᱪᱟ ᱠᱮᱫᱟ 500 ᱴᱟᱠᱟ, 1000 ᱴᱟᱠᱟ, ᱟᱨ ᱚᱡᱷᱟ ᱴᱷᱮᱱ ᱟᱨᱦᱚᱸ ᱱᱚᱰᱮ 2000 ᱴᱟᱠᱟ ᱨᱮᱦᱚᱸᱭ ᱜᱚᱜ ᱟᱠᱟᱫ ᱛᱟᱢᱟᱭ, ᱡᱟᱦᱟᱸ ᱫᱚ ᱚᱱᱟ ᱢᱮᱨᱚᱢ ᱠᱟᱱ, ᱥᱩᱠᱨᱤ ᱠᱟᱱ, ᱥᱤᱢ ᱠᱟᱱ᱾ ᱟᱫᱚ ᱱᱚᱣᱟ ᱟᱵᱚᱣᱟᱜ ᱥᱚᱢᱟᱡᱽ ᱨᱮ ᱛᱤᱱᱟᱹᱜ ᱜᱟᱱ ᱦᱚᱲ ᱠᱚᱱᱯᱷᱤᱭᱩᱡᱽ ᱨᱮ ᱢᱮᱱᱟᱜ ᱠᱚᱣᱟ ᱟᱨ ᱛᱤᱱᱟᱹᱜ ᱜᱟᱱ ᱫᱚ ᱵᱟᱹᱱᱩᱜ ᱠᱚᱣᱟ᱾ ᱥᱚᱢᱟᱡᱽ ᱨᱮ ᱧᱮᱞ ᱟᱠᱟᱱᱟ, ᱠᱚᱢ ᱥᱮ ᱠᱚᱢ ᱚᱡᱷᱟ ᱨᱮ ᱵᱤᱥᱣᱟᱹᱥ ᱫᱚ 60% ᱠᱷᱚᱱ ᱦᱚᱸ ᱡᱟᱹᱥᱛᱤ ᱦᱚᱲ ᱧᱮᱞ ᱟᱠᱟᱱᱟ ᱠᱚ ᱱᱚᱣᱟ ᱥᱚᱢᱟᱡᱽ ᱨᱮ, ᱵᱚᱞᱮ ᱟᱞᱮ ᱫᱚ ᱚᱡᱷᱟ ᱫᱚ ᱫᱚᱨᱠᱟᱨ ᱞᱮ ᱜᱮᱭᱟ᱾ ᱟᱫᱚ ᱵᱷᱟᱹᱭ, ᱱᱤᱛᱚᱝᱟᱜ ᱥᱚᱢᱟᱡᱽ ᱨᱮ ᱚᱡᱷᱟᱣᱟᱜ ᱛᱤᱱᱟᱹᱜ ᱫᱚᱨᱠᱟᱨ ᱟᱨ ᱛᱤᱱᱟᱹᱜ ᱜᱟᱱ ᱫᱚᱨᱠᱟᱨ ᱵᱟᱹᱱᱩᱜᱼᱟ, ᱚᱱᱟ ᱵᱤᱪᱟᱹᱨᱚᱜ ᱨᱮᱱᱟᱜ ᱠᱟᱛᱷᱟ ᱠᱟᱱᱟ᱾ ᱚᱡᱷᱟ ᱫᱚ ᱪᱮᱫ ᱮ ᱪᱤᱠᱟᱹᱭᱮᱫ ᱠᱟᱱᱟ? ᱟᱢᱟᱜ ᱜᱷᱟᱨᱚᱸᱡᱽ ᱨᱮ ᱜᱟᱥᱟᱣ ᱠᱮᱫᱟᱭ ᱥᱩᱱᱩᱢ ᱠᱚ, ᱥᱟᱠᱟᱢ ᱠᱚ, ᱪᱮᱫ ᱠᱚᱪᱚ, ᱪᱮᱫ ᱠᱚᱭ ᱧᱟᱢ ᱠᱮᱫᱟ, ᱟᱹᱰᱤ ᱰᱷᱮᱨ ᱪᱩᱴᱤᱭᱟᱹ ᱠᱚᱭ ᱧᱟᱢ ᱠᱮᱫ ᱠᱚᱣᱟ, ᱚᱠᱟᱨᱮ ᱡᱤᱱᱛᱤ ᱯᱤᱯᱤᱲᱤ ᱠᱚ ᱧᱟᱢᱟᱜ ᱢᱮᱭᱟ, ᱟᱨ ᱚᱱᱟ ᱢᱮᱱᱛᱮ ᱟᱢ ᱫᱚ ᱵᱟᱨᱦᱮ ᱥᱮᱫ ᱪᱮᱫ ᱠᱚᱪᱚᱭ ᱜᱚᱜ ᱰᱟᱹᱝᱟᱜ ᱢᱮᱭᱟ᱾ ᱯᱨᱚᱛᱷᱚᱢ ᱜᱚᱜ ᱫᱚ ᱱᱚᱣᱟ ᱦᱩᱭᱱᱟ᱾ ᱫᱚᱥᱟᱨ ᱜᱚᱜ ᱫᱚ ᱱᱚᱣᱟ ᱦᱩᱭᱱᱟ ᱡᱮ ᱟᱢᱟᱜ ᱛᱤᱱᱟᱹᱜ ᱫᱩᱣᱟᱹᱨ ᱢᱮᱱᱟᱜ ᱛᱟᱢᱟ, ᱠᱩᱞᱦᱤ ᱫᱩᱣᱟᱹᱨ ᱠᱟᱱ, ᱵᱟᱲᱜᱮ ᱫᱩᱣᱟᱹᱨ ᱠᱟᱱ, ᱡᱷᱚᱴᱨᱟ ᱠᱚ ᱢᱚᱴᱨᱟ ᱠᱚᱭ ᱛᱚᱞ ᱰᱟᱹᱝ ᱦᱚᱴᱚᱣᱟᱜ ᱢᱮᱭᱟᱭ᱾ ᱚᱠᱟᱨᱮ ᱡᱚᱱᱚᱜ ᱠᱚ, ᱴᱷᱩᱴᱠᱤ ᱡᱚᱱᱚᱜ ᱠᱚ, ᱱᱚᱣᱟ ᱦᱚᱸᱭ ᱛᱚᱞ ᱰᱟᱹᱝ ᱦᱚᱴᱚᱣᱟᱜ ᱢᱮᱭᱟᱭ᱾ ᱟᱨ ᱛᱚᱞ ᱰᱟᱹᱝ ᱦᱚᱴᱚ ᱠᱟᱛᱮ ᱚᱱᱟ ᱪᱷᱩᱴᱠᱤ ᱡᱚᱱᱚᱜ ᱛᱮ ᱥᱮ ᱚᱱᱟ ᱢᱚᱴᱨᱟ ᱛᱚᱞ ᱛᱮ ᱪᱮᱫ ᱚᱱᱟ ᱜᱷᱟᱨᱚᱸᱡᱽ ᱢᱚᱡᱚᱜᱼᱟ? ᱟᱨ ᱚᱱᱟ ᱜᱷᱟᱨᱚᱸᱡᱽ ᱨᱮ ᱢᱤᱫᱴᱮᱱ ᱥᱤᱢ ᱥᱮ ᱥᱩᱠᱨᱤ ᱚᱡᱷᱟ ᱦᱚᱛᱮᱡ ᱛᱮ ᱪᱤᱞᱤ ᱟᱡ ᱥᱟᱹᱨᱤ ᱥᱮ ᱱᱟᱥᱮ ᱜᱚᱜ ᱵᱷᱟᱹᱨᱭᱟᱹᱣ ᱠᱟᱛᱮ ᱱᱚᱛᱮ ᱢᱚᱡᱚᱜᱼᱟ? ᱡᱩᱫᱤ ᱱᱚᱣᱟ ᱥᱚᱢᱟᱡᱽ ᱨᱮ ᱛᱮᱦᱮᱧ 60% ᱦᱚᱲ ᱡᱩᱫᱤ ᱛᱮᱦᱮᱧ ᱚᱡᱷᱟᱣᱟᱜ ᱠᱟᱛᱷᱟ ᱞᱮᱠᱟᱛᱮ ᱛᱮᱦᱮᱧ ᱡᱩᱫᱤ ᱯᱟᱹᱛᱭᱟᱹᱣ ᱵᱚᱱ ᱛᱟᱦᱮᱱᱟ ᱟᱨ ᱚᱱᱟᱜᱮ ᱡᱩᱫᱤ ᱥᱟᱪᱟᱭ ᱠᱟᱱᱟ, ᱛᱚ ᱱᱤᱛᱚᱝᱟᱜ ᱥᱚᱢᱟᱡᱽ ᱨᱮ ᱫᱚ ᱟᱵᱚ ᱥᱟᱶᱛᱟ ᱨᱮ ᱰᱚᱠᱴᱚᱨ ᱵᱟᱭ ᱫᱚᱨᱠᱟᱨ ᱠᱚᱜᱼᱟ, ᱦᱟᱥᱯᱟᱛᱟᱞ ᱵᱟᱵᱚᱱ ᱫᱚᱨᱠᱟᱨ ᱠᱚᱜᱼᱟ᱾ ᱢᱟᱱ ᱞᱤᱭᱟ ᱠᱤ ᱡᱟᱦᱟᱸᱭ ᱦᱚᱲ ᱡᱩᱫᱤ ᱢᱤᱫᱴᱮᱱ ᱜᱩᱱᱤ ᱜᱩᱨᱤᱵ ᱦᱚᱲ ᱡᱩᱫᱤ ᱞᱟᱹᱲᱦᱟᱹᱭ, ᱡᱟᱦᱟᱸᱭ ᱨᱩᱣᱟᱹᱜ ᱠᱟᱱ ᱠᱷᱟᱡ ᱫᱚᱭ, ᱛᱚ ᱩᱱᱤ ᱞᱟᱹᱜᱤᱫ ᱫᱚ ᱚᱠᱚᱭ ᱰᱚᱠᱴᱚᱨ ᱨᱮᱱᱟᱜ ᱡᱟᱹᱨᱩᱲ ᱫᱚ ᱵᱟᱝ ᱠᱟᱱᱟ᱾ ᱚᱡᱷᱟ ᱦᱚᱛᱮᱡ ᱛᱮ ᱡᱩᱫᱤ ᱥᱟᱱᱟᱢᱮ ᱡᱩᱛᱩᱜ ᱠᱷᱟᱡ ᱫᱚ, ᱛᱚ ᱜᱟᱞᱟᱛ ᱯᱷᱮᱢᱤ ᱠᱟᱱᱟ ᱠᱚ ᱱᱩᱠᱩ ᱚᱡᱷᱟ ᱫᱚ᱾ ᱚᱡᱷᱟ ᱦᱚᱛᱮᱡ ᱛᱮᱫᱚ ᱚᱠᱟᱴᱟᱜ ᱦᱚᱸ ᱵᱟᱭ ᱡᱩᱛᱩᱜᱼᱟ᱾ ᱟᱨ ᱚᱡᱷᱟ ᱜᱮ ᱡᱩᱫᱤ ᱩᱱᱟᱹᱜ ᱵᱚᱱ ᱯᱟᱹᱛᱭᱟᱹᱣ ᱟᱠᱚ ᱠᱟᱱᱟ ᱟᱵᱚᱣᱟᱜ ᱥᱚᱢᱟᱡᱽ ᱨᱮ, 60% ᱦᱚᱲ ᱡᱟᱦᱟᱸ ᱯᱟᱹᱛᱭᱟᱹᱣ ᱢᱮᱱᱟᱜ ᱛᱟᱠᱚᱣᱟ, ᱡᱟᱦᱟᱸ ᱥᱚᱢᱟᱡᱽ ᱨᱮ ᱧᱮᱞᱚᱜ ᱠᱟᱱᱟ, ᱜᱚᱴᱟ ᱫᱤᱥᱚᱢ ᱨᱮ ᱧᱮᱞᱚᱜ ᱠᱟᱱᱟ, ᱱᱚᱣᱟ ᱟᱫᱷᱟᱨ ᱵᱤᱱᱫᱩ ᱨᱮ ᱟᱵᱚ ᱥᱟᱶᱛᱟᱣᱟᱜ ᱜᱷᱟᱨᱚᱸᱡᱽ ᱨᱮ ᱫᱩᱣᱟᱹᱨ ᱨᱮ 60% ᱚᱲᱟᱜ ᱨᱮᱵᱚᱱ ᱧᱮᱞᱟ ᱴᱷᱩᱴᱠᱤ ᱡᱚᱱᱚᱜ ᱠᱚ ᱟᱠᱟ ᱠᱟᱜᱼᱟ, ᱠᱩᱞᱦᱤ ᱫᱩᱣᱟᱹᱨ ᱨᱮ, ᱵᱟᱲᱜᱮ ᱫᱩᱣᱟᱹᱨ ᱨᱮ, ᱚᱱᱟ ᱱᱟ ᱪᱩᱠᱟᱹᱜ ᱢᱚᱴᱨᱟ ᱠᱚ ᱟᱠᱟ ᱠᱟᱜᱼᱟ, ᱟᱨᱟᱜ ᱠᱤᱪᱨᱤᱡ ᱨᱮ ᱛᱚᱞ ᱠᱟᱛᱮ᱾ ᱟᱫᱚ ᱠᱟᱦᱱᱮ ᱠᱟ ᱢᱚᱛᱞᱚᱵ ᱫᱚ ᱦᱩᱭᱩᱜ ᱠᱟᱱᱟ, ᱛᱮᱦᱮᱧ 60% ᱦᱚᱲ ᱡᱩᱫᱤ ᱚᱡᱷᱟᱣᱟᱜ ᱵᱷᱚᱨᱥᱟ ᱨᱮ ᱢᱮᱱᱟᱜ ᱠᱚᱣᱟ, ᱮᱱᱠᱷᱟᱱ ᱱᱚᱣᱟ ᱯᱚᱨᱤᱵᱚᱨᱛᱚᱱ ᱫᱚ ᱵᱟᱹᱱᱩᱜ ᱠᱚᱣᱟ᱾ ᱚᱡᱷᱟᱣᱟᱜ ᱢᱮᱱ ᱞᱮᱠᱟᱛᱮ ᱛᱮᱦᱮᱧ ᱟᱞᱮᱭᱟᱜ ᱜᱷᱟᱨᱚᱸᱡᱽ ᱵᱟᱝ ᱡᱩᱛᱩᱜ ᱠᱟᱱᱟ, ᱡᱟᱦᱟᱸ ᱞᱮᱠᱟ ᱨᱩᱣᱟᱹ ᱦᱟᱹᱥᱩ ᱡᱩᱫᱤ ᱦᱟᱞᱠᱟ ᱦᱩᱭ ᱞᱮᱱ ᱠᱷᱟᱡ, ᱚᱸᱰᱮ ᱫᱚ ᱚᱱᱟ ᱜᱷᱟᱨᱚᱸᱡᱽ ᱨᱮᱱ 60% ᱜᱷᱟᱨᱚᱸᱡᱽ ᱨᱮᱱ ᱦᱚᱲ ᱦᱚᱸ ᱯᱨᱚᱛᱷᱚᱢ ᱚᱡᱷᱟ ᱠᱚ ᱠᱟᱹᱢᱤ ᱦᱚᱪᱚᱭᱮᱭᱟ, ᱜᱚᱜ ᱴᱷᱟᱹᱵᱟᱹᱣ ᱠᱚᱣᱟᱭ, ᱛᱟᱨᱯᱚᱨᱮ ᱟᱨᱦᱚᱸ ᱥᱟᱞᱦᱟᱭ ᱮᱢᱟ ᱠᱚᱣᱟ ᱡᱮ ᱟᱢ ᱫᱚ ᱰᱚᱠᱴᱚᱨ ᱴᱷᱮᱱ ᱪᱟᱞᱟᱜ ᱢᱮ, ᱰᱚᱠᱴᱚᱨ ᱴᱷᱮᱱ ᱨᱟᱱ ᱦᱚᱪᱚᱜ ᱢᱮ, ᱮᱱᱠᱷᱟᱱ ᱫᱚᱢ ᱡᱩᱛᱩᱜᱼᱟ᱾ ᱱᱚᱜᱼᱚ ᱱᱚᱣᱟ ᱠᱟᱱᱟ ᱥᱟᱱᱟᱢ ᱠᱷᱚᱱ ᱢᱟᱨᱟᱝ ᱫᱩᱠ ᱨᱮᱱᱟᱜ ᱠᱟᱛᱷᱟ ᱫᱚ᱾ ᱛᱚ ᱛᱤᱦᱤᱧ ᱡᱩᱫᱤ ᱰᱟᱠᱛᱚᱨ ᱴᱷᱮᱡ ᱡᱩᱫᱤ ᱛᱤᱦᱤᱧ ᱮᱢ ᱡᱩᱛᱩᱜ ᱠᱟᱱᱟ, ᱛᱚ ᱚᱡᱷᱟ ᱫᱚ ᱯᱷᱤᱨ ᱪᱮᱫ ᱨᱮᱱᱟᱜ ᱫᱚᱨᱠᱟᱨ? ᱟᱨ ᱚᱡᱷᱟ ᱴᱷᱮᱡ ᱜᱮ ᱡᱩᱫᱤᱢ ᱡᱩᱛᱩᱜ ᱠᱟᱱᱟ, ᱛᱚ ᱯᱷᱤᱨ ᱰᱟᱠᱛᱚᱨ ᱴᱷᱮᱡ ᱪᱟᱞᱟᱜ ᱨᱮᱱᱟᱜ ᱡᱟᱹᱨᱩᱲ ᱫᱚ ᱵᱟᱝ ᱠᱟᱱᱟ᱾ ᱚᱱᱟ ᱢᱮᱱᱛᱮ ᱚᱡᱷᱟᱣᱟᱜ ᱠᱟᱹᱢᱤ ᱦᱚᱨᱟ ᱞᱮᱠᱟᱛᱮ ᱱᱤᱛᱚᱝᱟᱜ ᱥᱚᱢᱟᱡᱽ ᱨᱮ ᱧᱮᱞ ᱟᱠᱟᱱᱟ, ᱩᱱ ᱥᱚᱢᱚᱭ ᱫᱚ ᱡᱟᱦᱟᱸ ᱟᱵᱚᱨᱮᱱ ᱵᱚᱸᱜᱟ ᱵᱩᱨᱩ ᱡᱟᱦᱟᱱᱟᱜ ᱥᱩᱠ ᱫᱩᱠ ᱨᱮ, ᱡᱟᱦᱟᱸ ᱛᱤᱱᱟᱹᱜ ᱥᱩᱠ ᱫᱩᱠ ᱦᱩᱭᱩᱜ ᱠᱟᱱ ᱛᱟᱦᱮᱱᱟ, ᱨᱩᱣᱟᱹ ᱦᱟᱹᱥᱩ ᱦᱩᱭᱩᱜ ᱠᱟᱱ ᱛᱟᱦᱮᱱᱟ, ᱩᱱ ᱥᱚᱢᱚᱭ ᱫᱚ ᱟᱵᱚᱨᱮᱱ ᱵᱚᱸᱜᱟ ᱵᱩᱨᱩ ᱛᱮ ᱚᱱᱮ ᱠᱚ ᱢᱮᱱ ᱠᱟᱜ ᱞᱮᱠᱟ, ᱢᱟᱱᱮ ᱚᱲᱟᱜ ᱨᱮᱦᱚᱸ ᱵᱚᱸᱜᱟ ᱛᱟᱵᱚ, ᱨᱟᱪᱟ ᱨᱮᱦᱚᱸ ᱵᱚᱸᱜᱟ ᱛᱟᱵᱚ, ᱜᱚᱲᱟ ᱨᱮᱦᱚᱸ ᱵᱚᱸᱜᱟ ᱛᱟᱵᱚ, ᱵᱟᱨᱦᱮ ᱨᱮᱦᱚᱸ ᱵᱚᱸᱜᱟ ᱛᱟᱵᱚ, ᱥᱟᱱᱟᱢ ᱵᱚᱸᱜᱟ ᱜᱮ ᱢᱮᱱᱟᱜ ᱠᱚᱣᱟ᱾ ᱟᱢ ᱡᱩᱫᱤ ᱥᱟᱱᱟᱢᱟᱜ ᱞᱮᱠᱟᱱᱟᱜ ᱛᱮᱢ ᱚᱥᱩᱵᱤᱫᱷᱟ ᱟᱠᱟᱱ ᱠᱷᱟᱡ, ᱢᱤᱫ ᱞᱚᱴᱟ ᱯᱮᱨᱮᱡ ᱞᱚᱴᱟ ᱥᱟᱹᱜᱩᱱ ᱞᱚᱴᱟ ᱫᱟᱜ ᱠᱚ ᱫᱚᱨᱠᱟᱨᱚᱜ ᱠᱟᱱᱟ ᱟᱵᱚᱨᱮᱱ ᱵᱚᱸᱜᱟ ᱵᱩᱨᱩ᱾ ᱟᱨ ᱚᱱᱟ ᱥᱟᱹᱜᱩᱱ ᱞᱚᱴᱟ ᱫᱟᱜ ᱡᱩᱫᱤ ᱛᱤᱦᱤᱧ ᱟᱢ ᱢᱟᱨᱟᱝ ᱵᱩᱨᱩ ᱟᱨ ᱡᱟᱦᱮᱨ ᱟᱭᱳ ᱧᱩᱛᱩᱢ ᱛᱮ ᱛᱤᱦᱤᱧ ᱛᱟᱞᱟ ᱨᱟᱪᱟ ᱨᱮᱢ ᱫᱩᱞᱮᱫ ᱠᱟᱱᱟ, ᱚᱲᱟᱜ ᱨᱮᱢ ᱦᱟᱹᱨᱤᱡᱮᱫ ᱠᱟᱱᱟ, ᱛᱤᱦᱤᱧ ᱭᱟ ᱜᱚᱲᱟ ᱨᱮᱢ ᱵᱚᱸᱜᱟᱭᱮᱫ ᱠᱟᱱᱟ ᱡᱟᱦᱟᱸ ᱜᱮ, ᱭᱟ ᱵᱟᱨᱦᱮ ᱨᱮᱢ ᱵᱚᱸᱜᱟᱭᱮᱫ ᱠᱟᱱᱟ ᱡᱟᱦᱟᱸ ᱡᱟᱦᱮᱨ ᱛᱷᱟᱱ ᱢᱟᱹᱡᱷᱤ ᱛᱷᱟᱱ ᱨᱮ, ᱛᱚ ᱟᱢᱟᱝ ᱥᱩᱠ ᱨᱮᱱᱟᱝ ᱫᱩᱠ ᱨᱮᱱᱟᱝ ᱥᱟᱱᱟᱢᱟᱜ ᱥᱩᱠ ᱫᱩᱠ ᱛᱤᱦᱤᱧ ᱟᱢᱨᱮᱱ ᱵᱚᱸᱜᱟ ᱵᱩᱨᱩ ᱛᱮᱢᱟᱢ ᱯᱮᱨᱮᱡ ᱜᱮ᱾ ᱛᱚ ᱟᱢᱨᱮᱱ ᱵᱚᱸᱜᱟ ᱵᱩᱨᱩ ᱛᱮ ᱯᱮᱨᱮᱡ ᱦᱚᱛᱮᱡ ᱛᱮ ᱛᱤᱦᱤᱧ ᱟᱢᱨᱮᱱ ᱵᱚᱸᱜᱟ ᱵᱩᱨᱩ ᱫᱚ ᱵᱟᱢ ᱵᱚᱸᱜᱟ ᱟᱠᱚ ᱠᱟᱱᱟ, ᱥᱟᱹᱜᱩᱱ ᱞᱚᱴᱟ ᱫᱟᱜ ᱯᱮᱨᱮᱡ ᱞᱚᱴᱟ ᱫᱟᱜ ᱫᱚ ᱵᱟᱢ ᱵᱚᱸᱜᱟ ᱟᱠᱚ ᱠᱟᱱᱟ᱾ ᱟᱨ ᱱᱩᱠᱩ ᱠᱚ ᱵᱚᱸᱜᱟ ᱵᱩᱨᱩ ᱟᱢ ᱛᱤᱦᱤᱧ ᱵᱟᱹᱜᱤ ᱠᱟᱛᱮ ᱛᱤᱦᱤᱧ ᱟᱢ ᱚᱡᱷᱟ ᱵᱚᱸᱜᱟ ᱦᱚᱛᱮᱡ ᱛᱮ ᱟᱢ ᱫᱚ ᱦᱟᱱᱮ ᱜᱚᱜ ᱯᱮᱨᱮᱡ ᱟᱫ ᱢᱮᱭᱟᱭ᱾ ᱱᱚᱣᱟ ᱫᱚ ᱟᱵᱚᱣᱟᱜ ᱥᱚᱢᱟᱡᱽ ᱨᱮᱫᱚ ᱟᱹᱰᱤ ᱢᱟᱨᱟᱝ ᱜᱟᱞᱟᱛ ᱠᱟᱱᱟ᱾ ᱥᱟᱶᱛᱟ ᱫᱚᱭ ᱢᱮᱱᱮᱫ ᱠᱟᱱᱟ, ᱥᱟᱶᱛᱟ ᱥᱚᱢᱟᱡᱽ ᱨᱮ ᱱᱩᱱᱟᱹᱜ ᱵᱚᱸᱜᱟ ᱵᱩᱨᱩ ᱢᱮᱱᱟᱜ ᱠᱚᱣᱟ, ᱟᱢ ᱯᱮᱨᱮᱡ ᱞᱚᱴᱟ ᱫᱟᱜ ᱟᱢ ᱵᱚᱸᱜᱟ ᱵᱩᱨᱩᱣᱟᱜ ᱢᱮ, ᱥᱟᱱᱟᱢ ᱞᱮᱠᱟᱱᱟᱜ ᱥᱩᱠ ᱫᱩᱠ ᱟᱢᱨᱮᱱ ᱟᱢᱟᱝ ᱜᱷᱟᱨᱚᱸᱡᱽ ᱨᱮᱱ ᱦᱟᱯᱲᱟᱢ ᱠᱚ, ᱯᱩᱨᱩᱫᱷᱩᱞ ᱠᱚ, ᱵᱚᱸᱜᱟ ᱵᱩᱨᱩ ᱠᱚ ᱥᱟᱱᱟᱢ ᱠᱚ ᱟᱛᱟᱝ ᱫᱟᱨᱟᱢ ᱢᱮᱭᱟ᱾ ᱛᱚ ᱛᱤᱦᱤᱧ ᱱᱚᱣᱟ ᱠᱟᱹᱢᱤ ᱵᱟᱝ ᱠᱟᱛᱮ ᱛᱤᱦᱤᱧ ᱚᱡᱷᱟ ᱟᱢᱟᱝ ᱜᱷᱟᱨᱚᱸᱡᱽ ᱨᱮ ᱡᱷᱚᱴᱨᱟ ᱢᱚᱴᱨᱟ ᱟᱠᱟ ᱯᱮᱨᱮᱡ ᱠᱟᱛᱮ ᱛᱤᱦᱤᱧ ᱦᱚᱴᱚᱜ ᱠᱚᱨᱮ ᱛᱩᱲᱤ ᱢᱩᱲᱤ ᱠᱚ ᱟᱠᱟ ᱯᱮᱨᱮᱡ ᱠᱚ ᱠᱟᱱᱟ᱾ ᱟᱵᱚ ᱥᱟᱶᱛᱟᱣᱟᱜ ᱱᱚᱝᱠᱟ ᱦᱚᱸ ᱧᱮᱞ ᱟᱠᱟᱱᱟ᱾ ᱱᱚᱜᱼᱚᱭ ᱡᱮ ᱛᱤ ᱠᱚᱨᱮ ᱠᱚ ᱛᱚᱞ ᱠᱚ ᱠᱟᱱᱟ, ᱢᱟᱨᱟᱝ ᱢᱟᱨᱟᱝ ᱛᱩᱲᱤ ᱨᱮᱱᱟᱜ ᱠᱚ ᱢᱚᱴᱨᱟ ᱠᱚ ᱠᱟᱱᱟ, ᱟᱫᱚ ᱚᱱᱟ ᱢᱚᱴᱨᱟ ᱜᱩᱜᱩ ᱠᱟᱛᱮ ᱫᱚ ᱠᱤ ᱟᱢ ᱫᱚᱢ ᱵᱮᱥᱚᱜᱼᱟ? ᱱᱚᱣᱟ ᱫᱚ ᱜᱟᱞᱟᱛ ᱠᱟᱛᱷᱟ ᱠᱟᱱᱟ᱾ ᱟᱫᱚ ᱚᱱᱟ ᱢᱮᱱᱛᱮ ᱤᱧ ᱫᱚ ᱵᱤᱪᱟᱹᱨᱤᱧ ᱥᱚᱡᱷᱮᱭᱮᱫ ᱠᱟᱱᱟ ᱡᱮ ᱛᱤᱦᱤᱧ ᱚᱡᱷᱟᱣᱟᱜ ᱯᱟᱞᱞᱟ ᱨᱮ ᱟᱞᱚᱵᱚᱱ ᱯᱟᱲᱟᱜ ᱢᱟ᱾ ᱟᱢ ᱡᱩᱫᱤ ᱥᱩᱠ ᱫᱩᱠ ᱢᱮᱱᱟᱜ ᱛᱟᱢ ᱠᱷᱟᱡ ᱫᱚ ᱟᱢ ᱨᱮᱱ ᱢᱟᱨᱟᱝ ᱵᱩᱨᱩ ᱴᱷᱮᱱ ᱫᱟᱜ ᱫᱩᱞ ᱢᱮ, ᱡᱟᱦᱮᱨ ᱟᱭᱳ ᱴᱷᱮᱱ ᱫᱟᱜ ᱫᱩᱞ ᱢᱮ, ᱦᱟᱯᱲᱟᱢ ᱠᱚ ᱡᱟᱦᱟᱸ ᱜᱷᱟᱨᱚᱸᱡᱽ ᱠᱷᱚᱱ ᱠᱚ ᱜᱚᱡ ᱪᱟᱞᱟᱣ ᱟᱠᱟᱱ ᱩᱱᱠᱩ ᱴᱷᱮᱱ ᱫᱟᱜ ᱫᱩᱞ ᱢᱮ, ᱯᱩᱨᱩᱫᱷᱩᱞ ᱠᱚ ᱡᱟᱦᱟᱸ ᱠᱚ ᱪᱟᱞᱟᱣ ᱟᱠᱟᱱ ᱩᱱᱠᱩ ᱫᱟᱜ ᱫᱩᱞ ᱠᱚᱢᱮ, ᱮᱸᱰᱮᱠᱷᱟᱱ ᱟᱢᱟᱜ ᱜᱷᱟᱨᱚᱸᱡᱽ ᱨᱮ ᱥᱟᱱᱟᱢ ᱞᱮᱠᱟᱱᱟᱜ ᱥᱩᱠ ᱟᱨ ᱥᱩᱵᱤᱫᱷᱟᱢ ᱧᱟᱢᱟ᱾ ᱟᱨ ᱚᱡᱷᱟᱣᱟᱜ ᱯᱟᱞᱞᱟ ᱦᱚᱛᱮᱡ ᱛᱮ ᱛᱤᱦᱤᱧ ᱡᱩᱫᱤ ᱵᱚᱱ ᱪᱟᱞᱟᱣ ᱞᱮᱱᱠᱷᱟᱡ ᱛᱚ ᱟᱵᱚᱣᱟᱜ ᱜᱷᱟᱨᱚᱸᱡᱽ ᱨᱮ ᱮᱯᱮᱨ ᱦᱮᱸᱰᱮᱡ ᱦᱚᱸ ᱵᱟᱝ ᱪᱟᱵᱟᱜᱼᱟ, ᱨᱳᱜᱽ ᱨᱩᱜᱤ ᱦᱚᱸ ᱵᱟᱝ ᱪᱟᱵᱟᱜᱼᱟ, ᱟᱨ ᱱᱚᱣᱟ ᱨᱩᱣᱟᱹ ᱦᱟᱹᱥᱩ ᱦᱚᱸ ᱵᱟᱝ ᱪᱟᱵᱟᱜᱼᱟ, ᱟᱨ ᱱᱩᱠᱩ ᱢᱮᱨᱚᱢ ᱥᱩᱠᱨᱤ ᱥᱤᱢ ᱥᱟᱺᱰᱤ ᱵᱚᱸᱜᱟ ᱦᱚᱸ ᱡᱟᱡᱩᱜᱤ ᱵᱟᱝ ᱪᱟᱵᱟᱜᱼᱟ᱾ ᱚᱱᱟ ᱢᱮᱱᱛᱮ ᱱᱚᱣᱟ ᱠᱚᱱᱯᱷᱤᱭᱩᱡᱽ ᱨᱮ ᱟᱵᱚᱨᱮᱱ ᱥᱟᱶᱛᱟ ᱥᱚᱢᱟᱡᱽ ᱟᱞᱚᱭ ᱛᱟᱦᱮᱱ ᱢᱟ, ᱟᱞᱚ ᱵᱚᱱ ᱛᱟᱦᱮᱱ ᱢᱟ᱾ ᱡᱚᱵᱠᱤ ᱟᱵᱚᱨᱮᱱ ᱥᱟᱶᱛᱟ ᱨᱮ ᱩᱱᱟᱹᱜ ᱵᱚᱸᱜᱟ ᱵᱩᱨᱩ ᱛᱟᱦᱮᱱ ᱛᱩᱞᱩᱡ ᱢᱤᱫᱴᱮᱱ ᱪᱷᱟᱹᱛᱤᱠ ᱨᱮᱱ ᱵᱚᱸᱜᱟ ᱵᱩᱨᱩ ᱟᱢ ᱛᱮᱦᱮᱧᱮ ᱟᱢᱟᱜ ᱜᱷᱟᱨᱚᱸᱡᱽ ᱨᱮ ᱛᱮᱦᱮᱧᱮ ᱱᱚᱰᱮ ᱫᱚ ᱡᱟᱦᱟᱸᱭ ᱜᱟᱲᱟᱣ ᱦᱚᱴᱚ ᱟᱢᱟ ᱥᱮ ᱟᱢᱟᱜ ᱜᱷᱟᱨᱚᱸᱡᱽ ᱨᱮ ᱛᱮᱦᱮᱧᱮ ᱛᱷᱟᱯᱱᱟᱣ ᱦᱚᱴᱚ ᱟᱢᱟ᱾ ᱱᱚᱣᱟ ᱢᱟ ᱜᱟᱞᱟᱛ ᱠᱟᱛᱷᱟ ᱠᱟᱱᱟ᱾ ᱥᱟᱶᱛᱟ ᱥᱚᱢᱟᱡᱽ ᱨᱮᱱ ᱫᱚ ᱚᱡᱷᱟ ᱫᱚᱠᱚ ᱵᱟᱝ ᱠᱟᱱᱟ᱾ ᱥᱟᱶᱛᱟ ᱥᱚᱢᱟᱡᱽ ᱨᱮᱱ ᱫᱚ ᱟᱯᱱᱟᱨ ᱨᱮᱱ ᱵᱚᱸᱜᱟ ᱵᱩᱨᱩ ᱜᱮ ᱯᱮᱨᱮᱡ ᱥᱟᱹᱜᱩᱱ ᱞᱚᱴᱟ ᱫᱟᱜ ᱠᱚ ᱠᱚᱠᱚᱭ ᱠᱟᱱᱟ ᱥᱟᱨᱟᱫᱤᱱ᱾ ᱟᱨ ᱱᱤᱭᱟᱹ ᱵᱚᱱ ᱵᱚᱸᱜᱟ ᱵᱩᱨᱩ ᱞᱮᱠᱷᱟᱱ ᱜᱮ ᱟᱵᱚ ᱫᱚ ᱥᱟᱹᱦᱤ ᱥᱟᱹᱜᱩᱱ ᱟᱨ ᱥᱟᱹᱦᱤᱣᱟᱜ ᱡᱟᱦᱟᱸ ᱫᱚ ᱫᱷᱚᱨᱚᱢ ᱠᱚᱨᱚᱢ ᱨᱮᱱᱟᱜ ᱠᱟᱹᱢᱤ ᱠᱟᱱᱟ, ᱱᱚᱣᱟ ᱟᱵᱚ ᱠᱚ ᱜᱚᱲᱚ ᱟᱵᱚᱣᱟ ᱟᱨ ᱟᱥᱤᱨᱵᱟᱫᱽ ᱵᱚᱱ ᱧᱟᱢ ᱫᱟᱲᱮᱭᱟᱜᱼᱟ᱾ ᱚᱱᱟ ᱢᱮᱱᱛᱮ ᱚᱡᱷᱟ ᱫᱚ ᱟᱢ ᱫᱚ ᱨᱩᱣᱟᱹ ᱪᱮᱛᱟᱱ ᱨᱩᱣᱟᱹ, ᱢᱟᱹᱱᱥᱤᱠ ᱪᱮᱛᱟᱱ ᱢᱟᱹᱱᱥᱤᱠ, ᱜᱚᱜ ᱪᱮᱛᱟᱱ ᱜᱚᱜ, ᱥᱤᱢ ᱪᱮᱛᱟᱱ ᱥᱤᱢ, ᱥᱩᱠᱨᱤ ᱪᱮᱛᱟᱱ ᱥᱩᱠᱨᱤ, ᱱᱚᱝᱠᱟ ᱱᱚᱝᱠᱟ ᱦᱚᱛᱮᱡ ᱛᱮ ᱛᱤᱦᱤᱧ ᱚᱡᱷᱟ ᱦᱚᱛᱮᱡ ᱛᱮ ᱡᱟᱦᱟᱸ ᱫᱚ ᱤᱧ ᱜᱤᱧ ᱡᱩᱛᱤᱭᱟ ᱱᱩᱭ ᱨᱩᱜᱤ, ᱵᱟᱨᱦᱮ ᱟᱞᱚᱯᱮ ᱤᱫᱤᱭᱮᱭᱟ᱾ ᱚᱡᱷᱟᱣᱟᱜ ᱠᱟᱹᱢᱤ ᱧᱮᱞ ᱟᱠᱟᱱᱟ, ᱛᱤᱦᱤᱧ ᱚᱡᱷᱟ ᱦᱚᱛᱮᱡ ᱛᱮ ᱟᱹᱰᱤ ᱜᱟᱱ ᱦᱚᱲ ᱛᱤᱦᱤᱧ ᱵᱚᱱ ᱜᱚᱡ ᱦᱚᱪᱚ ᱟᱠᱟᱫ ᱠᱚᱣᱟ᱾ ᱱᱚᱜᱼᱚᱭ ᱡᱮ ᱚᱠᱚᱭᱴᱟᱜ ᱚᱡᱷᱟ ᱫᱚᱠᱚ ᱢᱮᱱᱟ ᱤᱧ ᱫᱚ ᱵᱤᱧ ᱡᱷᱟᱲᱤᱧ ᱵᱟᱲᱟᱭᱟ, ᱟᱨ ᱵᱤᱧ ᱡᱷᱟᱲ ᱚᱡᱷᱟ ᱦᱚᱛᱮᱡ ᱛᱮ ᱧᱮᱞ ᱟᱠᱟᱱᱟ ᱱᱤᱛᱚᱝᱟᱜ ᱥᱚᱢᱟᱡᱽ ᱨᱮ ᱡᱮ ᱱᱤᱛᱚᱝ ᱚᱡᱷᱟ ᱦᱚᱛᱮᱡ ᱛᱮ ᱟᱹᱰᱤ ᱜᱟᱱ ᱨᱩᱜᱤ ᱵᱤᱧ ᱜᱮᱨ ᱠᱚ ᱜᱚᱡᱚᱜ ᱠᱟᱱᱟ ᱠᱚ, ᱵᱟᱠᱚ ᱵᱟᱧᱪᱟᱜ ᱠᱟᱱᱟ᱾ ᱛᱚ ᱱᱚᱣᱟ ᱡᱤᱣᱤ ᱥᱚᱸᱜᱮ ᱫᱚ ᱟᱞᱚ ᱵᱚᱱ ᱠᱷᱮᱞ ᱢᱟ᱾ ᱵᱤᱧ ᱠᱚ ᱜᱮᱨᱮᱫ ᱵᱚᱱ ᱨᱮᱦᱚᱸ, ᱜᱮᱨ ᱦᱚᱪᱚᱜ ᱠᱟᱱ ᱨᱮᱦᱚᱸ ᱚᱡᱷᱟ ᱯᱟᱞᱟ ᱨᱮ ᱟᱞᱚ ᱵᱚᱱ ᱛᱟᱦᱮᱱ ᱢᱟ᱾ ᱵᱤᱧ ᱜᱮᱨ ᱨᱮᱱᱟᱜ ᱨᱟᱱ ᱱᱚᱝᱠᱟ ᱩᱰᱩᱠ ᱠᱟᱱᱟ ᱦᱟᱥᱯᱟᱛᱟᱞ ᱨᱮ, ᱱᱤᱛ ᱡᱩᱫᱤ ᱵᱤᱧᱮ ᱜᱮᱨ ᱠᱮᱫ ᱢᱮᱭᱟ, ᱱᱤᱛ ᱜᱮ ᱯᱮᱥᱮᱱᱴ ᱤᱫᱤᱭᱮᱢ ᱟᱢ ᱦᱟᱥᱯᱟᱛᱟᱞ ᱛᱮ, ᱛᱚ ᱛᱮᱦᱮᱧ ᱵᱩᱡᱷᱟᱹᱣ ᱠᱟᱜ ᱢᱮ ᱩᱱᱤ ᱯᱮᱥᱮᱱᱴ ᱢᱤᱫᱴᱮᱱ ᱡᱤᱣᱤ ᱪᱟᱞᱟᱜ ᱠᱷᱚᱱ ᱵᱚᱱ ᱵᱟᱧᱪᱟᱣ ᱫᱟᱲᱮᱭᱟᱭᱟ᱾ ᱟᱨ ᱚᱡᱷᱟ ᱯᱟᱞᱟ ᱨᱮᱵᱚᱱ ᱛᱟᱦᱮᱱ ᱠᱷᱟᱡ ᱡᱷᱟᱲ ᱡᱷᱟᱲ ᱛᱮ, ᱡᱷᱟᱲ ᱡᱷᱟᱲ ᱛᱮ ᱡᱷᱟᱲ ᱜᱚᱡ ᱩᱛᱟᱹᱨᱮᱭᱟᱭ, ᱜᱟᱯᱟ ᱫᱤᱱ ᱢᱟᱹᱲᱤ ᱩᱰᱩᱠᱚᱜᱼᱟ, ᱩᱱᱤ ᱧᱩᱛᱩᱢ ᱥᱟᱨᱟ ᱥᱮᱸᱜᱮᱞ ᱞᱚᱜ ᱠᱟᱱᱟ ᱜᱚᱴᱟ ᱫᱤᱥᱚᱢ ᱨᱮ᱾ ᱟᱫᱚ ᱚᱱᱟ ᱢᱮᱱᱛᱮ ᱱᱩᱠᱩ ᱚᱡᱷᱟ ᱠᱚᱣᱟᱜ ᱠᱟᱛᱷᱟ ᱟᱞᱚᱵᱚᱱ ᱪᱟᱞᱟᱣᱟ ᱢᱟ, ᱟᱨ ᱱᱚᱣᱟ ᱠᱚᱱᱯᱷᱤᱭᱩᱡᱽ ᱨᱮ ᱟᱞᱚᱵᱚᱱ ᱛᱟᱦᱮᱱ ᱢᱟ ᱡᱮ ᱟᱵᱚᱣᱟᱜ ᱥᱟᱶᱛᱟ ᱨᱮ ᱟᱵᱚᱨᱮᱱ ᱵᱚᱸᱜᱟ ᱵᱩᱨᱩ ᱫᱮᱵᱟ ᱥᱮᱵᱟ ᱠᱟᱛᱮ ᱟᱵᱚ ᱥᱤᱫᱷᱟᱹ ᱛᱮ ᱨᱩᱣᱟᱹ ᱦᱟᱹᱥᱩ ᱨᱮ ᱰᱚᱠᱴᱚᱨ ᱨᱟᱱ ᱵᱚᱱ ᱡᱚᱢ ᱢᱟ, ᱦᱟᱥᱯᱟᱛᱟᱞ ᱵᱚᱱ ᱪᱟᱞᱟᱜ ᱢᱟ, ᱮᱸᱰᱮᱠᱷᱟᱱ ᱟᱵᱚᱣᱟᱜ ᱥᱚᱢᱟᱡᱽ, ᱟᱵᱚᱣᱟᱜ ᱜᱷᱟᱨᱚᱸᱡᱽ ᱟᱹᱰᱤ ᱥᱩᱠ ᱟᱨ ᱱᱤᱨᱚᱲ ᱵᱚᱱ ᱛᱟᱦᱮᱱᱟ᱾ ᱟᱨ ᱥᱩᱠ ᱱᱤᱨᱚᱲ ᱵᱚᱱ ᱛᱟᱦᱮᱸ ᱞᱮᱱ ᱠᱷᱟᱡ ᱟᱵᱚ ᱦᱚᱸ ᱠᱩᱥᱤ ᱵᱚᱱ ᱛᱟᱦᱮᱱᱟ ᱥᱟᱱᱟᱢ ᱦᱚᱲ᱾ ᱟᱫᱚ ᱟᱵᱚᱣᱟᱜ ᱱᱚᱣᱟ ᱚᱡᱷᱟ ᱤᱫᱤ ᱠᱟᱛᱮ ᱡᱟᱦᱟᱸᱴᱟᱜ ᱴᱚᱯᱤᱠᱥ ᱛᱮᱦᱮᱧᱟᱜ ᱛᱟᱦᱮᱸ ᱠᱟᱱᱟ, ᱱᱚᱣᱟ ᱜᱟᱞᱢᱟᱨᱟᱣ ᱛᱮᱦᱮᱧ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱧ ᱫᱚᱦᱚ ᱠᱮᱫᱟᱹᱧ᱾ ᱟᱨ ᱢᱟ ᱥᱟᱱᱟᱢ ᱦᱚᱲ ᱵᱚᱱ ᱵᱤᱪᱟᱹᱨᱚᱜ ᱢᱟ, ᱚᱡᱷᱟ ᱨᱮ ᱡᱟᱹᱥᱛᱤ ᱵᱟᱵᱚᱱ ᱵᱷᱚᱨᱥᱟᱜ ᱢᱟ, ᱨᱟᱱ ᱨᱮᱵᱚᱱ ᱵᱷᱚᱨᱥᱟᱜ ᱢᱟ, ᱟᱨ ᱟᱵᱚᱨᱮᱱ ᱜᱷᱟᱨᱚᱸᱡᱽ ᱨᱮᱱ ᱵᱚᱸᱜᱟ ᱵᱩᱨᱩ ᱡᱟᱹᱥᱛᱤ ᱵᱚᱱ ᱵᱷᱚᱨᱥᱟᱜ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱴᱚᱯᱤᱠᱥ ᱤᱧ ᱱᱚᱰᱮᱧ ᱢᱩᱪᱟᱹᱫᱮᱫ ᱠᱟᱱ ᱛᱟᱵᱚᱣᱟ᱾ ᱫᱚᱦᱲᱟ ᱛᱮᱢᱟ ᱥᱟᱱᱟᱢ ᱠᱚ ᱥᱟᱹᱜᱩᱱ ᱡᱚᱦᱟᱨ᱾